ᱨᱟᱦᱮᱲ, ᱨᱟᱦᱮᱲ ᱜᱚᱫ᱾ ᱯᱩᱨᱟᱹ ᱰᱷᱮᱨ ᱠᱚ ᱡᱚ ᱠᱟᱱᱟ ᱛᱟᱞᱮ ᱵᱟᱲᱜᱮ ᱨᱮᱜᱮ᱾ ᱨᱟᱹᱜᱤᱜ ᱠᱟᱱᱟᱭ ᱪᱮᱫ ᱞᱮᱠᱟ? ᱠᱟᱹᱢᱤ ᱦᱚᱪᱚᱭ ᱜᱮᱭᱟ ᱠᱚ, ᱨᱟᱹᱜᱤᱜ ᱠᱟᱱᱟᱭ, ᱨᱟᱹᱜᱤᱜ ᱠᱟᱱᱟᱭ᱾ ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱮᱛᱟᱜ ᱨᱮ ᱵᱟᱲᱜᱮ ᱨᱮ ᱦᱮᱡ ᱦᱩᱭ ᱟᱠᱟᱱᱟ, ᱱᱚᱰᱮ ᱟᱞᱮᱭᱟᱜ ᱜᱟᱨᱰᱮᱱ ᱨᱮ᱾ ᱟᱨ ᱮᱠᱪᱩᱭᱮᱞᱤ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱨᱟᱦᱮᱲ ᱫᱟᱨᱮ ᱟᱠᱟᱱ ᱛᱟᱞᱮ ᱱᱚᱰᱮ ᱥᱚᱠᱛᱚ ᱢᱟᱨᱟᱝ, ᱚᱲᱟᱜ ᱩᱱᱟᱹᱜ ᱩᱥᱩᱞ᱾ ᱟᱨ ᱥᱚᱠᱛᱚ ᱠᱚ ᱡᱚ ᱟᱠᱟᱱᱟ ᱥᱮ, ᱮᱱᱠᱷᱟᱱ ᱫᱚ ᱱᱚᱰᱮ ᱥᱮᱛᱟᱜ ᱨᱮ ᱫᱤᱱ ᱜᱮᱠᱚ ᱦᱤᱡᱩᱜ ᱠᱟᱱᱟ ᱠᱚ, ᱩᱱᱠᱩ ᱢᱤᱴᱩ ᱠᱚ ᱦᱤᱡᱩᱜ ᱠᱟᱱᱟ ᱛᱟᱞᱮ ᱫᱤᱱ ᱜᱮ ᱟᱨ ᱡᱚᱢᱮᱫᱼᱟ ᱠᱚ᱾ ᱛᱚ ᱚᱱᱟ ᱠᱷᱟᱹᱛᱤᱨ ᱱᱚᱣᱟ ᱞᱮ ᱚᱪᱚᱜ ᱠᱟᱜ ᱠᱟᱱᱟ, ᱚᱪᱚᱜ ᱠᱟᱜ ᱠᱟᱱᱟᱞᱮ ᱱᱚᱣᱟ ᱤᱭᱟᱹ ᱠᱚ ᱡᱚᱛᱚ᱾ ᱥᱮᱛᱟᱜ ᱨᱮ ᱢᱤᱫ ᱫᱟᱨᱮ ᱠᱚ ᱦᱮᱡ ᱠᱚᱜ ᱠᱟᱱᱟ ᱥᱮ ᱩᱱᱠᱩ ᱢᱤᱴᱩ, ᱮᱱᱠᱷᱟᱱ ᱫᱚ ᱡᱚᱢᱮᱫᱼᱟ ᱠᱚ ᱛᱟᱞᱮ ᱥᱚᱠᱛᱚ, ᱚᱱᱟ ᱠᱷᱟᱹᱛᱤᱨ ᱱᱚᱣᱟ ᱫᱚᱞᱮ ᱚᱪᱚᱜ ᱠᱟᱜ ᱠᱟᱱᱟ ᱟᱞᱮ ᱱᱚᱣᱟ ᱠᱚ ᱡᱚᱛᱚ᱾ ᱟᱨ ᱱᱚᱛᱮ ᱦᱤᱡᱩᱜ ᱯᱮ, ᱛᱤᱱᱟᱹᱜ ᱰᱷᱮᱨ ᱠᱚ ᱡᱚ ᱟᱠᱟᱱᱟ, ᱱᱚᱛᱮᱧ ᱫᱮᱠᱷᱟᱣ ᱟᱯᱮᱭᱟ ᱥᱩᱨ ᱠᱷᱚᱱᱟᱜ ᱠᱟᱹᱴᱤᱡ᱾ ପଙ୍କଜ ଅଙ୍କଲ, ଗୋଟେ କାଢି ଦିଅ। କଣଟା? ଏ ଯୋଉ କଇଁଛ। ᱟᱨ ᱮᱠᱪᱩᱭᱮᱞᱤ ᱱᱚᱣᱟ ᱫᱚ ᱛᱟᱦᱮᱸ ᱫᱚ ᱱᱚᱝᱠᱟ ᱜᱮ ᱟᱡ ᱛᱮᱜᱮ ᱚᱢᱚᱱ ᱞᱮᱱᱟ ᱱᱚᱣᱟ ᱫᱟᱨᱮ ᱫᱚ᱾ ᱟᱨ ᱱᱚᱝᱠᱟ ᱜᱮ ᱛᱟᱦᱮᱸ ᱨᱟᱦᱮᱲ ᱠᱚ, ᱨᱟᱦᱮᱲ ᱠᱚᱨᱮ ᱟᱹᱜᱩᱭᱟ ᱥᱮ ᱨᱟᱦᱮᱲ ᱫᱟᱹᱞ ᱠᱚ, ᱱᱚᱝᱠᱟ ᱡᱚ ᱵᱟᱞᱟ ᱜᱮ᱾ ᱩᱱ ᱡᱚᱠᱷᱚᱱ ᱱᱚᱰᱮ ᱟᱹᱨᱩᱵ ᱵᱟᱲᱟᱭᱮᱫᱼᱟ ᱞᱮ ᱛᱟᱦᱮᱸ ᱫᱚ, ᱱᱚᱰᱮ ᱜᱮ ᱧᱩᱨ ᱞᱮᱱᱟ ᱛᱟᱦᱮᱸᱫ ᱵᱟᱨᱭᱟ ᱯᱮᱭᱟ ᱡᱟᱝ, ᱛᱚ ᱚᱸᱰᱮ ᱠᱷᱚᱱ ᱜᱮ ᱱᱚᱣᱟ ᱫᱟᱨᱮ ᱫᱚ ᱚᱢᱚᱱ ᱟᱠᱟᱱᱟ᱾ ᱟᱨ ᱵᱟᱨᱭᱟ ᱜᱮ ᱚᱢᱚᱱ ᱟᱠᱟᱱᱟ, ᱟᱫᱚ ᱥᱚᱠᱛᱚ ᱢᱚᱴᱟ ᱢᱚᱴᱟ ᱚᱢᱚᱱ ᱟᱠᱟᱱᱟ᱾ ᱛᱚ ᱱᱚᱛᱮ ᱨᱮ ᱱᱚᱣᱟ ᱢᱤᱫᱴᱟᱝ, ᱱᱚᱣᱟ ᱱᱚᱰᱮ ᱢᱤᱫᱴᱟᱝ ᱚᱢᱚᱱ ᱟᱠᱟᱱᱟ᱾ ᱱᱚᱰᱮ ᱫᱚ ᱟᱹᱰᱤ ᱰᱷᱮᱨ ᱚᱢᱚᱱ ᱟᱠᱟᱱᱟ, ᱵᱟᱴ ᱦᱩᱰᱤᱧ ᱦᱩᱰᱤᱧ ᱫᱷᱟᱨᱟ ᱜᱮᱭᱟ ᱠᱚ᱾ ᱟᱨ ᱚᱱᱟ ᱫᱚ ᱟᱹᱰᱤ ᱢᱟᱨᱟᱝ ᱤᱭᱟᱹ ᱠᱟᱱᱟ, ᱱᱚᱣᱟ ᱫᱚ ᱱᱩᱱᱟᱹᱜ ᱢᱤᱫ ᱢᱚᱴᱟ ᱜᱟᱱ᱾ ମାମା, ଇଆଡ଼େ ଆସ, ଇଆଡ଼େ ଟିକେ ଦେଖ। ᱢᱤᱴᱩ ᱠᱚ ᱯᱩᱨᱟᱹ ᱥᱮᱛᱟᱜ ᱨᱮᱠᱚ ᱫᱩᱲᱩᱵ ᱠᱚᱜ ᱠᱟᱱᱟ᱾ ᱱᱩᱠᱩ ᱪᱤᱞᱤ ᱛᱤᱡᱩ ᱠᱟᱱᱟ ᱥᱮ ᱪᱤᱞᱤ ᱠᱟᱱᱟ ᱠᱚ ᱱᱩᱠᱩ ᱫᱚ? ᱦᱳᱭ, ᱩᱱᱠᱩ ᱤᱭᱟᱹ ᱡᱚᱢ ᱠᱚ, ᱱᱩᱠᱩ᱾ ᱱᱚᱣᱟ ᱠᱚ ᱡᱚᱢᱮᱜᱼᱟ? ᱩᱱᱠᱩ ᱠᱚ ᱤᱭᱟᱹ ᱧᱚᱜ ᱠᱚ ᱥᱩᱨᱦᱟᱹᱭ ᱞᱮᱠᱷᱟᱱ ᱠᱚ ᱪᱤᱞᱤ? ᱦᱳᱭ, ᱩᱱᱠᱩ ᱛᱤᱡᱩ ᱦᱩᱰᱤᱧ ᱦᱩᱰᱤᱧ ᱠᱚ᱾ ᱦᱚᱸ᱾ ᱱᱚᱝᱠᱟᱱᱟᱜ ᱫᱟᱨᱮ ᱠᱚᱨᱮ ᱫᱚᱠᱚ ᱛᱟᱦᱮᱸ ᱧᱚᱜ ᱠᱚᱜ ᱜᱮᱭᱟ᱾ ᱦᱮᱸ᱾ ᱚᱱᱟ ᱠᱚᱫᱚ ᱥᱚ ᱠᱟᱱᱟ ᱠᱚ, ᱩᱱᱠᱩ ᱩᱨᱩ ᱞᱮᱠᱟᱱ ᱠᱚ, ᱦᱮᱸ ᱪᱮ? ᱦᱳᱭ, ᱦᱳᱭ, ᱦᱳᱭ᱾ ଦେଖ, ମୁଁ କାଢ଼ିଲି। ᱟᱨ ᱱᱚᱰᱮ ᱟᱫᱷᱟᱱ ᱫᱚ ᱰᱷᱤᱞᱣᱟᱹᱝᱚᱜ ᱠᱟᱱᱟ ᱠᱚ᱾ ᱰᱟᱠᱛᱟᱨ ᱵᱟᱹᱵᱩ ᱛᱟᱞᱮ ᱛᱤᱭᱳᱜ ᱟᱠᱟᱫ ᱠᱚᱣᱟ ᱱᱚᱰᱮ᱾ ᱱᱩᱠᱩ ᱛᱟᱨᱟ ᱛᱟᱞᱟ ᱡᱩᱨᱤ ᱛᱤᱭᱳᱜ ᱟᱠᱟᱫ ᱠᱚᱣᱟ᱾ ᱱᱚᱰᱮ ᱢᱮᱱᱟᱜ ᱠᱚᱣᱟ ᱵᱷᱤᱛᱨᱤ ᱨᱮ᱾ ᱟᱨᱦᱚᱸ ᱢᱮᱱᱟᱜ ᱜᱮᱭᱟ ᱟᱹᱰᱤ ᱜᱟᱱ᱾ ᱢᱤᱫ ᱡᱩᱨᱤ ᱠᱷᱚᱱ ᱫᱚ ᱦᱟᱸᱜ ᱡᱟᱹᱥᱛᱤ ᱜᱮᱭᱟ ᱠᱚ ᱦᱟᱸᱜ᱾ ᱟᱨᱦᱚᱸ ᱟᱹᱰᱤ ᱜᱟᱱ ᱟᱹᱣᱨᱤ ᱛᱩᱫ ᱦᱩᱭᱩᱜᱼᱟ᱾ ᱜᱚᱫ ᱦᱩᱭᱩᱜᱼᱟ, ᱟᱹᱣᱨᱤ ᱜᱚᱫ ᱟᱞᱮ ᱟᱹᱣᱨᱤᱭᱟ᱾ ᱟᱨᱦᱚᱸ ᱪᱮᱛᱟᱱ ᱪᱮᱫ ᱞᱮᱠᱟ ᱨᱮᱢ ᱫᱮᱡᱚᱜᱼᱟ ᱢᱟᱥᱮ? ᱱᱚᱣᱟ ᱨᱮᱢ ᱫᱮᱡᱚᱜᱼᱟ ᱥᱮ ᱪᱮᱫ ᱞᱮᱠᱟ? ᱟᱨ ᱱᱚᱰᱮ ᱠᱚᱫᱚ ᱟᱹᱣᱨᱤ ᱠᱚ ᱵᱤᱞᱤ ᱫᱷᱟᱨᱟᱜᱼᱟ᱾ ᱟᱨ ᱵᱤᱞᱤᱭᱟ ᱱᱟᱜ ᱠᱚ ᱱᱩᱠᱩ ᱱᱟᱜ᱾ ᱱᱚᱣᱟ ᱯᱟᱥᱴᱟ ᱨᱮᱱ ᱫᱚ ᱩᱱᱟᱹᱜ ᱵᱟᱠᱚ ᱡᱚᱢᱮᱫ ᱠᱚᱣᱟ᱾ ᱮᱠᱪᱩᱭᱮᱞᱤ ᱱᱚᱣᱟ ᱛᱚ ᱜᱟᱡᱟᱲ ᱜᱮᱭᱟ ᱥᱮ, ᱱᱚᱣᱟ ᱯᱟᱥᱴᱟ ᱨᱮᱫᱚ᱾ ᱮᱱᱠᱷᱟᱱ ᱫᱚ ᱱᱚᱰᱮ ᱠᱚ ᱟᱵ ᱠᱚᱜ ᱠᱟᱱᱟ ᱠᱚ, ᱛᱤᱱ ᱨᱮ ᱪᱚᱝ ᱜᱨᱤᱱ ᱠᱚ ᱧᱮᱞᱚᱜ ᱠᱟᱱ ᱫᱚ ᱢᱤᱫᱴᱩ ᱦᱚᱸ ᱵᱟᱢ ᱴᱷᱤᱠᱟᱹ ᱠᱚᱣᱟ᱾ ᱡᱮᱛᱮ ᱵᱮᱲᱟ ᱠᱚ ᱩᱰᱟᱹᱜ ᱠᱟᱱᱟ, ᱩᱱ ᱡᱚᱠᱷᱚᱱ ᱯᱩᱨᱟᱹ ᱠᱚ ᱫᱷᱚᱨᱟᱜ ᱠᱟᱱᱟ᱾ ᱟᱨ ᱱᱚᱣᱟ ᱠᱚᱨᱮ ᱯᱩᱨᱟᱹ ᱠᱚ ᱧᱩᱨ ᱟᱠᱟᱫ ᱚᱱᱟ ᱡᱟᱝ ᱠᱚ, ᱟᱨ ᱩᱱᱠᱩ ᱫᱚ ᱱᱚᱝᱠᱟ ᱠᱚ ᱯᱮᱴᱮᱡᱮᱜᱼᱟ ᱠᱚ, ᱱᱚᱝᱠᱟ ᱠᱚ ᱯᱮᱴᱮᱡ ᱠᱟᱛᱮ ᱠᱚ ᱩᱰᱟᱹᱜ ᱠᱟᱱᱟ ᱠᱚ ᱱᱚᱝᱠᱟ ᱜᱮ᱾ ᱪᱮᱫ ᱦᱚᱨᱚ? ᱦᱟᱱᱮ ᱦᱟᱱᱛᱮ ᱴᱩᱭᱠᱤᱞ ᱦᱚᱨᱚᱭ ᱥᱟᱵ ᱟᱠᱟᱫ ᱠᱚᱣᱟ᱾ ᱦᱚᱨᱚ᱾ ᱚᱰᱚᱠ ᱢᱮᱥᱮ ᱴᱩᱭᱠᱤᱞ, ᱩᱱᱤ ᱟᱨ ᱢᱤᱫᱴᱟᱝ ᱚᱰᱚᱠ᱾ ᱦᱮᱸ? ᱪᱮᱫ ᱪᱤᱠᱟᱹᱭᱟ? ᱟᱨ ᱦᱟᱸᱰᱮ ᱪᱮᱫ ᱞᱮᱠᱟᱨᱮ ᱤᱭᱟᱹ ᱯᱷᱚᱪᱚᱨ ᱦᱚᱪᱚᱭᱮᱫᱼᱟ? ᱯᱷᱚᱪᱚᱨ ᱦᱚᱪᱚᱭ, ᱤᱧ ᱯᱷᱚᱪᱚᱨ ᱦᱚᱪᱚᱭᱟ, ᱵᱷᱩᱜᱟᱹᱜ ᱦᱚᱴᱚ ᱟᱫᱮ, ᱦᱟᱸᱰᱮ᱾ ᱪᱮᱫ ᱟᱞᱚᱢ ᱤᱭᱟᱹᱜᱼᱟ᱾ ᱱᱟᱭ, ᱱᱟᱭ ᱠᱟᱱᱟᱭ᱾ ᱩᱱᱤ ᱛᱟᱦᱞᱮ ᱵᱚᱫᱢᱟᱥ ᱪᱷᱩᱣᱟ᱾ ᱥᱚᱠᱛᱚ ᱵᱚᱫᱢᱟᱥ ᱠᱟᱱᱟ, ᱩᱱᱤ ᱫᱟᱜ ᱨᱮ, ᱩᱱᱟᱹᱜ ᱨᱮᱭᱟᱲ ᱠᱟᱱᱟ, ᱦᱟᱸᱰᱮ ᱫᱟᱜ ᱨᱮ ᱠᱷᱟᱹᱸᱰᱩ ᱠᱟᱱᱟᱭ᱾ ᱟᱨ ᱩᱱᱤ ᱛᱟᱦᱞᱮ ᱠᱟᱹᱢᱤ ᱠᱟᱱᱟ ᱯᱩᱨᱟᱹ᱾ ᱦᱳᱭ, ᱟᱞᱮ ᱫᱚᱞᱮ ᱠᱟᱹᱢᱤ ᱵᱟᱲᱟᱭᱟ, ᱩᱱᱤ ᱫᱚ ᱟᱨ ᱩᱱᱤ ᱧᱮᱞ ᱢᱮ ᱪᱮᱫ ᱞᱮᱠᱟ ᱠᱟᱹᱢᱤ, ᱛᱮᱦᱮᱧ ᱫᱚ ᱠᱟᱹᱢᱤ ᱦᱚᱪᱚᱭᱮ ᱠᱟᱱᱟ ᱥᱮ, ᱮᱱᱠᱷᱟᱱ ᱫᱚ ᱥᱚᱠᱛᱚᱭ ᱛᱟᱛᱟᱣ ᱠᱟᱱᱟᱭ, ᱢᱟᱱᱮ ᱨᱟᱹᱜᱤ ᱛᱮ, ᱚᱱᱟ ᱠᱷᱟᱹᱛᱤᱨ ᱚᱱᱠᱟ ᱢᱮᱱᱮᱫᱼᱟ᱾ ᱡᱟᱦᱟᱸ ᱱᱟᱜ ᱠᱮᱢᱮᱨᱟ ᱢᱮᱱ ᱩᱱᱤ ᱜᱮ ᱱᱟᱜ ᱢᱟᱲᱟᱝ ᱨᱮ ᱤᱭᱟᱹ, ᱪᱮᱫ ᱠᱚ ᱢᱮᱱᱟ? ᱦᱚᱦᱚᱜ ᱠᱟᱱᱟᱭ ᱛᱟᱦᱮᱸᱫ᱾ ᱟᱨ ᱱᱩᱭ ᱫᱚ ᱛᱟᱦᱞᱮ ᱢᱤᱫᱴᱟᱝ ᱦᱚᱨᱚ᱾ ᱮᱠᱪᱩᱭᱮᱞᱤ ᱢᱟᱲᱟᱝ ᱤᱧ ᱫᱮᱠᱷᱟᱣ ᱵᱟᱲᱟ ᱟᱠᱟᱫ ᱯᱮᱭᱟ ᱛᱟᱦᱮᱸᱫ ᱦᱚᱨᱚ ᱛᱤᱱᱟᱹᱜ ᱰᱷᱮᱨ ᱟᱠᱚ ᱛᱟᱦᱮᱸᱫ ᱛᱟᱞᱮ᱾ ᱟᱨ ᱱᱤᱛᱚᱜ ᱫᱚ ᱜᱚᱡ ᱮᱱᱟ ᱠᱚ ᱟᱫᱷᱟ ᱫᱚ, ᱛᱚ ᱱᱩᱠᱤᱱ ᱵᱟᱨᱭᱟ ᱢᱮᱱᱟᱜ ᱠᱤᱱᱟ ᱛᱟᱞᱮ᱾ ᱟᱨ ᱱᱩᱠᱤᱱ ᱦᱩᱰᱤᱧ ᱦᱩᱰᱤᱧ ᱠᱤᱱ ᱛᱟᱦᱮᱸ ᱠᱟᱱᱟ, ᱛᱚ ᱥᱚᱠᱛᱚ ᱢᱟᱨᱟᱝ ᱮᱱᱟ ᱠᱤᱱ᱾ ᱵᱚᱦᱚᱜ ᱪᱮᱫ ᱞᱮᱠᱟ ᱚᱰᱚᱠ ᱟᱠᱟᱜᱼᱟ᱾ ᱮ ᱵᱮᱵᱤ, ᱦᱮᱸ, ᱧᱮᱞᱮ ᱢᱮ᱾ ᱮ ᱥᱩᱡᱤ, ᱱᱩᱭ᱾ ᱢᱮ ᱥᱟᱵᱮ ᱢᱮ᱾ ᱦᱳᱭ, ᱯᱟᱸᱡᱟ ᱵᱟᱝ ᱠᱚᱨᱮ ᱥᱚᱵᱩᱵᱮᱞᱮ᱾ ᱢᱟᱭᱟ ᱜᱚᱡ ᱠᱟᱭᱟ ᱱᱟᱜ ᱵᱚ᱾ ᱢᱟ ᱛᱚ, ᱪᱟᱯᱟᱫ ᱛᱟᱞᱮᱭᱟ᱾ ᱱᱮ, ᱱᱚᱝᱠᱟ ᱥᱟᱵᱮ ᱢᱮ᱾ ᱢᱟ, ᱥᱮ ᱯᱚᱯᱮ ᱫᱮᱵᱚ᱾ ᱢᱟ, ᱛᱤ ᱫᱚᱦᱚ ᱛᱟᱢ᱾ ᱵᱟᱥ, ᱩᱱᱤ ᱟᱝᱠᱮᱞ ᱞᱮᱠᱟ ᱪᱮᱫ ᱢᱮ, ᱟᱝᱠᱮᱞ᱾ ᱜᱤᱰᱤ ᱠᱟᱱ ᱫᱚ᱾ ମୁଣ୍ଡ ତାର, ମୁଣ୍ଡ। ଏ କିଛି କରିବନି, କିଛି କରିବନି। ᱚᱱᱮ ᱟᱨ ᱪᱤᱛᱩ ᱨᱮᱵᱚᱱ ᱛᱟᱥᱮ ᱧᱚᱜ ᱠᱤᱱᱟ, ᱠᱟᱹᱴᱤᱡ ᱪᱩᱞᱩᱝ ᱥᱤᱛᱩᱝ ᱠᱚ ᱧᱟᱢ ᱧᱚᱜ ᱠᱤᱱᱟ᱾ ᱧᱮᱞ ᱠᱮᱜᱼᱟ? ᱟᱪᱪᱷᱟ, ᱱᱚᱣᱟ ᱫᱚ ᱛᱟᱵᱚ ᱛᱤᱥ ᱡᱚᱜᱼᱟ ᱱᱚᱣᱟ ᱫᱚ? ᱩᱱᱟᱹᱜ ᱫᱤᱱ, 3 ᱵᱚᱨᱥᱚ ᱜᱟᱱ ᱦᱩᱭᱱᱟ ᱥᱮ 2 ᱥᱮᱨᱢᱟ? ᱩᱱᱟᱹᱜ ᱫᱤᱱ ᱨᱮ ᱨᱚᱦᱚᱭ ᱟᱠᱟᱱ ᱱᱚᱣᱟ ᱱᱤᱛᱚᱜ ᱫᱷᱟᱹᱵᱤᱡ ᱛᱮ ᱵᱟᱭ ᱚᱢᱚᱱ ᱟᱠᱟᱱ ᱜᱮᱭᱟ, ᱢᱟᱱᱮ ᱵᱟᱭ ᱡᱚ ᱟᱠᱟᱱ ᱜᱮᱭᱟ᱾ ᱛᱤᱥ ᱮᱱᱟᱝ ᱡᱚᱜᱼᱟ ᱫᱮᱠᱷᱟᱣ ᱟᱯᱮᱭᱟᱞᱤᱧ ᱦᱟᱸᱜ᱾ ᱫᱮᱞᱟ ᱛᱚᱵᱮ ᱰᱟᱠᱛᱟᱨ ᱞᱟᱝ ᱜᱚᱫ ᱜᱚᱫ ᱠᱚᱣᱟ ᱢᱤᱫ ᱰᱚᱸᱰᱮ᱾ ᱩᱱᱠᱩ ᱩᱨᱩ ᱢᱮᱱᱟᱜ ᱠᱚᱫᱚ ᱵᱮᱥ ᱵᱟᱹᱧ ᱵᱩᱡᱷᱟᱹᱣᱮᱫᱼᱟ ᱩᱱᱠᱩ ᱜᱚᱫ᱾ ᱩᱱᱠᱩ ᱟᱹᱰᱤ ᱥᱮᱜᱮ ᱤᱭᱟᱹ ᱫᱷᱟᱨᱟ ᱜᱮᱠᱚ ᱵᱩᱡᱷᱟᱹᱜ ᱠᱟᱱᱟ᱾ ᱥᱚ ᱠᱟᱱᱟ ᱠᱚ ᱟᱹᱰᱤ ᱥᱮᱜᱮ, ᱦᱮᱸ ᱪᱮ? ᱪᱮᱫ ᱞᱮᱠᱟ ᱫᱷᱟᱨᱟ ᱪᱚᱝ᱾ ᱩᱱᱠᱩ ᱫᱚ ᱱᱚᱝᱠᱟ ᱢᱟᱲᱟᱝ ᱠᱚᱴᱟᱡᱚᱜ ᱠᱟᱱ ᱠᱷᱟᱱ ᱧᱩᱨᱩᱜ ᱟᱠᱚ᱾ ᱡᱚᱛᱚ ᱱᱚᱝᱠᱟ ᱜᱮ ᱱᱟᱦᱟᱜ ᱜᱚᱫ ᱤᱫᱤ ᱠᱚᱣᱟᱞᱤᱧ ᱰᱟᱠᱛᱟᱨ ᱵᱟᱹᱵᱩ ᱥᱟᱞᱟᱜ᱾ ᱟᱨ ᱩᱱᱠᱩ ᱫᱚ ᱟᱫᱷᱟ ᱫᱚᱠᱚ ᱨᱚᱦᱚᱲ ᱟᱠᱟᱱᱟ ᱠᱚ᱾ ᱟᱪᱪᱷᱟ, ᱟᱹᱵᱤᱱ ᱫᱚ ᱱᱚᱰᱮ ᱫᱚ ᱰᱮᱢ ᱵᱤᱱ ᱵᱮᱱᱟᱣᱮᱫ ᱪᱮ ᱪᱮᱫ ᱱᱟᱦᱟᱜ? ᱟᱫᱚ ᱱᱚᱰᱮ ᱩᱱᱟᱹᱜ ᱰᱷᱮᱨ ᱫᱟᱜ ᱵᱤᱱ ᱤᱭᱟᱹ ᱠᱮᱫ ᱫᱚ? ᱫᱟᱜ ᱫᱚ ᱵᱟᱝ, ᱱᱚᱰᱮ ᱞᱤᱧ ᱫᱩᱞ ᱞᱮᱫᱼᱟ, ᱟᱹᱨᱩᱵᱮᱜᱼᱟ ᱞᱤᱧ᱾ ᱚᱱᱟ ᱦᱚᱸᱠᱚ ᱢᱮᱱᱠᱷᱟᱱ᱾ ᱟᱫᱚ ᱩᱱᱟᱹᱜ ᱰᱷᱮᱨ ᱫᱟᱜ ᱱᱚᱰᱮᱢ ᱤᱭᱟᱹ ᱠᱮᱫ ᱫᱚ? ᱫᱩᱞ ᱞᱮᱫ ᱫᱚᱞᱤᱧ, ᱵᱟᱭ ᱤᱭᱟᱹᱜᱼᱟ᱾ ᱱᱚᱰᱮ ᱮᱠᱪᱩᱭᱮᱞᱤ ᱱᱚᱰᱮ ᱛᱟᱦᱮᱸᱫ ᱤᱭᱟᱹ ᱦᱚᱨᱚ ᱞᱮ ᱟᱲᱟᱜ ᱞᱮᱫ ᱠᱚᱣᱟ, ᱛᱚ ᱚᱱᱟ ᱰᱨᱟᱢ ᱠᱟᱹᱴᱤᱡ ᱥᱟᱯᱷᱟ ᱦᱩᱭᱩᱜ ᱠᱟᱱᱟ᱾ ᱛᱚ ᱱᱩᱭ ᱞᱮ ᱵᱷᱮᱡᱟ ᱟᱠᱟᱫᱮᱭᱟ ᱥᱟᱯᱷᱟ ᱫᱚ, ᱚᱱᱟ ᱠᱷᱟᱹᱛᱤᱨ ᱨᱟᱹᱜᱤᱜ ᱠᱟᱱᱟᱭ ᱛᱟᱞᱮ᱾ ᱟᱨ ᱱᱚᱰᱮ ᱠᱷᱚᱱᱟᱜ ᱯᱷᱚᱪᱚᱨ ᱚᱰᱚᱠ ᱠᱟᱱᱟ᱾ ᱱᱚᱰᱮ ᱯᱚᱠᱚᱡ ᱵᱟᱢ ᱤᱭᱟᱹ ᱠᱟᱜ ᱠᱟᱱᱟ, ᱢᱟᱱᱮ ᱱᱚᱰᱮ ᱠᱷᱚᱱ ᱫᱟᱜ ᱩᱱᱟᱹᱜ ᱰᱷᱮᱨ ᱱᱚᱥᱴᱚᱜ ᱠᱟᱱᱟ᱾ ᱟᱨ ᱱᱩᱭ ᱢᱤᱫᱴᱟᱝ ᱢᱟᱥᱮ ᱪᱮᱫ ᱞᱮᱠᱟᱭ ᱞᱚᱦᱚᱫ ᱪᱟᱵᱟᱭᱮᱱᱟ᱾ ᱪᱮᱫ ᱮᱢ ᱪᱮᱠᱟᱭᱟ? ᱯᱩᱨᱟᱹ ᱤᱭᱟᱹ ᱦᱟᱸᱰᱮ ᱟᱨᱦᱚᱸᱭ ᱟᱛᱟᱝᱟ, ᱦᱟᱸᱰᱮ ᱟᱨᱦᱚᱸ ᱦᱤᱡᱩᱜᱼᱟᱭ ᱱᱤᱛᱚᱝ ᱟᱛᱟᱝᱟᱭ᱾ ᱚᱪᱚᱜ ᱟᱭ ᱢᱮ ᱫᱮ, ᱚᱪᱚᱜ ᱢᱮ᱾ ᱚᱪᱚᱜ ᱢᱮ ᱫᱮ, ᱨᱟᱹᱜᱤ ᱟᱭ, ᱫᱟᱞ ᱢᱮᱭᱟᱭ ᱚᱱᱟᱛᱮ ᱱᱟᱦᱟᱜ᱾ ᱚᱪᱚᱜ ᱢᱮ ᱥᱮ᱾ ᱦᱟᱴ᱾ ᱦᱟᱯᱮ ᱱᱟᱦᱟᱜ ᱮ ᱨᱟᱹᱜᱤ ᱟᱠᱟᱱ ᱠᱷᱟᱱ ᱚᱱᱟᱛᱮ ᱱᱟᱦᱟᱜ ᱫᱟᱞ ᱢᱮᱭᱟ᱾ ᱦᱟᱭᱫᱟ, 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 ᱦᱟᱭᱫᱟ᱾ ᱦᱟᱭᱫᱟ, ᱵᱟᱦᱨᱮ ᱞᱟ᱾ ᱟᱨᱦᱚᱸ᱾ ᱟᱹᱰᱤ ᱤᱭᱟᱹᱜ ᱠᱟᱱ ᱫᱚ᱾ ᱦᱮᱸ᱾ ᱚᱸᱰᱮ ᱜᱮ ᱯᱟᱭᱨᱟ ᱦᱚᱪᱚᱱᱚᱜ ᱠᱤᱱ ᱩᱱᱠᱤᱱ ᱫᱚ, ᱯᱟᱭᱨᱟᱜ ᱠᱟᱱᱟ ᱠᱤᱱ ᱟᱹᱰᱤ ᱪᱮᱦᱨᱟ᱾ ᱟᱨ ᱟᱢ ᱪᱮᱫᱟᱜ ᱮᱢ ᱯᱟᱭᱨᱟᱜ ᱠᱟᱱᱟ ᱚᱸᱰᱮ? ᱟᱞᱚᱢ ᱚᱱᱠᱟᱭᱟ ᱥᱮ ᱯᱚᱝᱠᱚᱡᱽ᱾ ᱚᱱᱠᱟ ᱥᱟᱢᱵᱟᱣ ᱫᱟᱲᱮᱭᱟᱜᱼᱟ᱾ ᱪᱮᱫ ᱞᱮᱠᱟᱭ ᱥᱟᱢᱵᱟᱣᱮᱜᱼᱟ? ᱢᱟᱥᱮ ᱪᱮᱫ ᱞᱮᱠᱟᱢ ᱥᱟᱢᱵᱟᱣᱮᱜᱼᱟ ᱭᱳ? ᱪᱮᱫ ᱞᱮᱠᱟ ᱞᱚᱦᱚᱫ ᱪᱟᱵᱟᱭᱮᱱᱟᱭ ᱟᱨ ᱥᱚᱨᱫᱤᱜ ᱠᱟᱱᱟᱞᱮ ᱡᱚᱛᱚ ᱦᱚᱲ, ᱩᱱᱟᱹᱜ ᱫᱤᱱ ᱠᱷᱚᱱᱟᱜ ᱵᱟᱭ ᱪᱟᱵᱟ ᱟᱠᱟᱱ ᱜᱮ ᱟᱨᱦᱚᱸ ᱫᱟᱜ ᱨᱮ᱾ ᱮᱭ᱾ ᱦᱳᱭᱛᱚ ᱟᱢ ᱩᱱᱠᱤᱱ ᱫᱚᱢ ᱜᱩᱯᱤᱭᱮᱫ ᱠᱤᱱᱟ ᱯᱟᱨᱟ, ᱟᱢᱮᱢ ᱜᱩᱯᱤᱭᱮᱫ ᱠᱤᱱᱟ ᱯᱟᱨᱟ ᱩᱱᱠᱤᱱ ᱦᱚᱨᱚ ᱫᱚ᱾ ᱱᱚᱛᱮ ᱟᱹᱜᱩ ᱠᱟᱠᱚ ᱵᱤᱱ, ᱱᱚᱛᱮ ᱯᱚᱠᱚᱡᱽ᱾ ᱦᱮᱸ ᱜᱚ᱾ ᱳ᱾ ᱱᱚᱰᱮ ᱫᱟᱜ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱤᱭᱟᱹ ᱡᱮᱠᱷᱟ ᱫᱚ ᱱᱚᱣᱟ ᱨᱮ ᱯᱟᱹᱨᱤ ᱟᱹᱨᱩᱵ ᱦᱩᱭᱩᱜ ᱠᱟᱱᱟ, ᱱᱚᱣᱟ ᱨᱮᱞᱮ ᱟᱲᱟᱜ ᱠᱚᱣᱟ᱾ ᱢᱟᱲᱟᱝ ᱫᱚ ᱱᱚᱣᱟ ᱯᱟᱥᱴᱟ ᱨᱮᱞᱮ ᱟᱲᱟᱜ ᱞᱮᱫ ᱠᱚᱣᱟ᱾ ᱟᱨ ᱱᱚᱰᱮ ᱢᱟᱹᱨᱤᱪ ᱫᱟᱨᱮ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱦᱚᱸ ᱢᱟᱹᱨᱤᱪ ᱫᱟᱨᱮ ᱢᱮᱱᱟᱜ ᱜᱮᱭᱟ᱾ ᱱᱚᱣᱟ ମାରିଦେଲା? ᱚᱠᱟᱨᱮ? ପାଗଳାଟା କିଏ? ପାଗଳାଟା କିଏ ତମର? ଗୋଟେ ପାଗଳା। ହଁ, କଣ ହେଲା? ହଁ, ତ ଆଣିବୁ ଯା, ଆଣିବୁ ଯା। ଯା, ଯା, ଯା। ᱥᱟᱵᱮ ᱢᱮ, ᱥᱟᱵᱮ ᱢᱮ᱾ ᱥᱟᱵᱮ ᱢᱮ, ᱳ᱾ ᱥᱟᱵ, ᱥᱟᱵ᱾ ᱩᱱᱤ ᱫᱚ ᱵᱟᱭ ᱨᱚᱲᱟ, ᱩᱱᱤ ᱫᱚ᱾ ᱦᱟᱭᱛᱟ, ᱚᱱᱛᱮ ᱫᱚ ᱵᱟᱭ ᱟᱸᱡᱚᱢᱟ ᱩᱱᱤ ᱫᱚ᱾ ᱱᱚᱛᱮ ᱵᱷᱮᱡᱟᱭ ᱠᱟᱱᱟ, ᱦᱟᱱᱛᱮ ᱪᱟᱞᱟᱜ ᱢᱮ ᱫᱮᱞᱟ᱾ ᱟᱨ ᱱᱚᱣᱟ ᱨᱳᱡᱽ ᱯᱮ ᱧᱮᱞ ᱫᱟᱲᱮᱭᱟᱜ ᱠᱟᱱᱟ, ᱜᱳᱞᱟᱯ ᱯᱷᱩᱞ ᱦᱚᱸ ᱛᱤᱱᱟᱹᱜ ᱪᱮᱨᱦᱟ ᱵᱟᱦᱟ ᱟᱠᱟᱱᱟ᱾ ᱟᱢ ᱯᱟᱨᱟᱢ ᱟᱹᱜᱩᱭᱮᱫ ᱠᱚᱣᱟ? ᱦᱟᱭᱛᱟ, ᱦᱟᱹᱱᱤ ᱫᱮᱠᱷᱟᱣ ᱠᱟᱱᱟ᱾ ᱟᱨ ᱱᱤᱛᱚᱜ ᱱᱚᱛᱮ ᱨᱮ ᱜᱷᱟᱹᱨᱲᱤ ᱠᱚ ᱟᱹᱜᱩ ᱠᱮᱜᱼᱟ ᱛᱟᱞᱮ ᱱᱩᱭ᱾ ᱜᱷᱟᱹᱨᱲᱤ ᱨᱮ ᱫᱮᱡ ᱠᱟᱛᱮ ᱱᱤᱛᱚᱜ ᱫᱚ ᱛᱩᱭᱩᱜᱮᱜᱼᱟ᱾ ᱩᱱᱠᱩ ᱛᱤᱡᱩ ᱵᱟᱢ ᱠᱚᱴᱟ ᱦᱚᱪᱚ ᱠᱮᱫ ᱠᱚᱣᱟ, ᱛᱤᱡᱩ? ᱪᱤᱠᱟ ᱪᱟᱵᱟ, ᱥᱟᱹᱲᱤ ᱞᱚᱦᱚᱫ ᱪᱟᱵᱟᱭᱮᱱᱟ ᱱᱩᱭ ᱞᱮᱴᱠᱟ ᱫᱚ᱾ କ'ଣ କଲି? ତୁମେ ସେଇଠି ଯିବ। ᱟᱨᱮ ᱧᱮᱞ ᱠᱟᱛᱮ ᱤᱭᱟᱹᱭ ᱢᱮᱥᱮ᱾ ᱦᱚᱨᱚ ᱠᱩଆᱰᱮ ᱜᱚᱞᱟ? ᱧᱮᱞ ᱠᱟᱛᱮ ᱫᱚ ᱵᱟᱝ, ᱚᱸᱰᱮ ᱠᱤᱱ ᱪᱟᱞᱟᱜ ᱠᱟᱱᱟ, ᱧᱮᱞ ᱠᱟᱛᱮ ᱨᱮᱜᱮ ᱠᱤᱱ ᱪᱟᱞᱟᱜ ᱠᱟᱱᱟ᱾ ᱮᱭ, ᱥᱩᱭᱴᱤ ᱦᱚᱸ ᱚᱸᱰᱮ ᱜᱮ᱾ ᱦᱟᱸ ᱦᱟᱸᱜ ᱠᱟᱱᱟᱢ᱾ ᱩᱱᱤ ᱦᱚᱸ ᱤᱭᱟᱹ ᱛᱮᱜᱮ ᱚᱸᱰᱮ ᱜᱮ ᱚᱱᱠᱟᱜ ᱠᱟᱱ ᱫᱚᱭ᱾ ᱦᱟᱯᱮ ᱱᱟᱦᱟᱜ ᱟᱢ ᱞᱮᱴᱠᱟ ᱩᱢ ᱢᱮᱭᱟᱹᱧ ᱦᱟᱸᱜ᱾ ᱦᱟᱸᱰᱮ ᱠᱷᱚᱡ ᱫᱟᱜ ᱦᱤᱡᱩᱜ ᱠᱟᱱᱟ᱾ ᱦᱮᱸ? ᱦᱟᱸᱰᱮ ᱠᱷᱚᱡ ᱫᱟᱜ ᱦᱤᱡᱩᱜ ᱠᱟᱱᱟ᱾ ᱦᱟᱸᱰᱮ ᱠᱷᱚᱱᱟᱜ? ᱛᱚᱵᱮ ᱟᱹᱜᱩᱭ ᱢᱮ ᱱᱚᱰᱮ ᱠᱷᱚᱱᱟᱜ ᱫᱟᱜ᱾ ᱦᱟᱸᱰᱮ ᱠᱷᱚᱱ ᱫᱟᱜ ᱦᱤᱡᱩᱜ ᱠᱟᱱᱟ᱾ ᱫᱮᱠᱷᱟ ᱯᱤᱧ ᱚᱸᱰᱮ᱾ ᱮ ᱵᱷᱚᱜᱚᱵᱟᱱ, ᱯᱚᱝᱠᱚᱡᱽ! ᱚᱠᱟ ᱰᱨᱟᱢ? ᱦᱟᱸᱰᱮ ᱫᱟᱜ᱾ ᱱᱚᱜᱼᱚᱭ ᱟᱢ ᱡᱚᱠᱷᱟᱨ ᱢᱟᱨᱟᱝ ᱫᱷᱟᱨᱟ ᱵᱮᱜᱽ᱾ ᱱᱚᱜᱼᱚᱭ ᱱᱮ ᱟᱢ ᱵᱮᱜᱽ, ᱚᱱᱟ ᱫᱚ ᱯᱮᱨᱮᱡ ᱮᱱᱟ ᱛᱟᱢ᱾ ᱚᱲᱮᱡᱚᱜ ᱞᱟᱹᱜᱤᱫ? ᱵᱟᱵᱟ ᱨᱮ, ᱟᱹᱰᱤ ᱰᱷᱮᱨ ᱜᱮ ᱱᱟᱜ ᱛᱚᱵᱮ ᱢᱤᱫ ᱵᱚᱨᱟ ᱫᱚ ᱱᱟᱜ ᱜᱟᱱᱚᱜ ᱜᱮᱭᱟ ᱯᱟᱞᱮ᱾ ᱦᱳᱭ, ᱢᱤᱫ ᱵᱮᱜᱽ, ᱢᱤᱫ ᱵᱮᱜᱽ᱾ ᱱᱚᱣᱟ ᱨᱮᱫᱚ ᱯᱩᱨᱟᱹ ᱯᱮᱨᱮᱡ ᱮᱱᱟ᱾ ଜାଣବୁଝିକି ଦେଖ, ଜାଣବୁଝି କରୁଛି ଆସୁଛି ଦେଖ। ᱚᱸᱰᱮ ᱜᱮ ᱪᱟᱞᱟᱜᱼᱟ ᱢᱤᱫᱴᱤᱡ᱾ ᱟᱯᱮ ᱱᱟᱦᱟᱜ ᱞᱚᱦᱚᱫ ᱪᱟᱵᱟᱜ ᱠᱟᱱᱟ ᱯᱮ᱾ ᱩᱱᱟᱹᱜ ᱰᱷᱮᱨ ᱦᱟᱸᱰᱮ ᱠᱷᱚᱱ ᱠᱤᱱ ᱫᱚᱱ ᱚᱰᱚᱠᱚᱜᱼᱟ ᱦᱚᱨᱚ ᱢᱟ, ᱩᱱᱟᱹᱜ ᱰᱷᱮᱨᱮᱢ ᱯᱮᱨᱮᱡ ᱟᱠᱟᱜᱼᱟ᱾ ᱵᱟᱝ, ᱯᱮᱨᱮᱡ ᱟᱠᱟᱱᱟ᱾ ᱟᱢᱟᱜ ᱵᱩᱫᱽᱫᱷᱤ ᱛᱟᱢ ᱢᱮᱱᱟᱜᱼᱟ ᱪᱮ ᱵᱟᱝ, ᱞᱟᱹᱭ ᱡᱚᱝ ᱢᱮ᱾ ᱱᱚᱣᱟ ᱫᱚ ᱫᱟᱜ ᱤᱧ ᱤᱫᱤᱭᱟ, ᱱᱚᱰᱮ ᱠᱷᱚᱡ ᱫᱟᱜ ᱤᱧ ᱯᱮᱨᱮᱡ ᱴᱷᱤᱠ ᱟᱠᱟᱜᱼᱟ᱾ ᱚᱠᱟ ᱨᱮᱢ ᱤᱫᱤᱭᱟ? ᱚᱱᱛᱮ ᱱᱟᱜ ᱵᱟᱦᱟ ᱥᱮᱫ ᱫᱟᱜ ᱤᱧ ᱤᱫᱤᱭᱟ᱾ ᱚᱱᱟ ᱵᱟᱠᱚ ᱴᱷᱤᱠᱟᱹᱭᱟ, ᱚᱱᱟ ᱟᱨ ᱜᱮ ᱚᱸᱰᱮᱧ ᱵᱷᱚᱨᱟᱣᱟ, ᱟᱨ ᱜᱮ᱾ ᱦᱟᱹᱱᱤ ᱛᱟᱞᱮ ᱚᱨ ᱤᱫᱤᱭᱟ, ᱰᱨᱟᱢ ᱯᱮ ᱧᱮᱞ ᱫᱟᱲᱮᱭᱟᱜ ᱠᱟᱱᱟ᱾ ᱮᱠᱪᱩᱭᱮᱞᱤ ᱪᱚᱞᱚ ᱱᱟᱦᱟᱜ ᱤᱧ ᱫᱮᱠᱷᱟᱣ ᱟᱯᱮᱭᱟ ᱚᱸᱰᱮ ᱟᱞᱮ ᱚᱱᱟ ᱥᱚᱨᱠᱟᱨᱤ ᱚᱱᱟ ᱡᱟᱦᱟᱸ ᱯᱟᱭᱤᱯ ᱥᱟᱯᱞᱟᱭ ᱫᱟᱜ ᱠᱚ ᱮᱢᱚᱜ ᱠᱟᱱᱟ ᱱᱚᱰᱮ᱾ ᱛᱚ ᱱᱚᱛᱮ ᱨᱮ ᱟᱞᱮ ᱞᱮ ᱤᱭᱟᱹ ᱦᱚᱪᱚ ᱟᱠᱟᱫᱼᱟ ᱢᱤᱫᱴᱟᱝ, ᱟᱞᱮ ᱦᱚᱸᱠᱚ ᱮᱢ ᱟᱠᱟᱫ ᱞᱮᱭᱟ᱾ ᱟᱫᱚ ᱫᱟᱜ ᱱᱚᱰᱮ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ᱾ ᱟᱞᱚᱢ ᱪᱟᱞᱟᱜᱼᱟ ᱚᱸᱰᱮ ᱥᱩᱭᱴᱤ᱾ ᱪᱮᱫ? ᱞᱚᱦᱚᱫ ᱪᱟᱵᱟ ᱟᱠᱟᱱᱟᱢ, ᱟᱨᱦᱚᱸ ᱥᱚᱨᱫᱤᱭᱟ ᱱᱟᱦᱟᱜ ᱮᱢ᱾ ᱰᱷᱟᱠᱟ ᱤᱫᱤ ᱠᱟᱜ ᱠᱟᱱᱟ ᱚᱸᱰᱮ᱾ ᱱᱤᱭᱟᱹ ᱫᱚ ᱱᱚᱣᱟ ᱨᱮ ᱯᱮᱨᱮᱡᱚᱜᱼᱟ᱾ ᱚᱠᱟᱨᱮ ᱱᱚᱰᱮ ᱫᱚᱢ ᱟᱹᱜᱩᱭᱮ ᱠᱟᱱᱟ? ᱦᱟᱱᱛᱮ ᱪᱟᱞᱟᱜᱼᱟᱭ ᱴᱩᱭᱤᱝᱠᱮᱞ, ᱟᱞᱚᱢ ᱟᱹᱜᱩᱭᱮᱭᱟ ᱱᱚᱰᱮ ᱫᱚ ᱱᱩᱭ ᱦᱚᱨᱚ᱾ ᱟᱨ ᱟᱫᱚᱜᱼᱟᱭ ᱵᱟᱝᱠᱷᱟᱱ ᱱᱚᱰᱮ᱾ ᱮ ᱥᱩᱭᱴᱤ, ᱞᱚᱦᱚᱫ ᱪᱟᱵᱟᱭᱮᱱ ᱫᱚᱢ᱾ ᱟᱞᱚ ᱦᱟᱯᱮ ᱟᱢ ᱵᱟᱢ ᱴᱷᱤᱠ ᱠᱮᱫᱟ, ᱤᱭᱟᱹ ᱛᱟᱢ᱾ ᱱᱚᱜᱼᱚᱭ ᱱᱚᱰᱮ, ᱱᱚᱜᱼᱚ ᱱᱚᱝᱠᱟ ᱞᱮ ᱤᱭᱟᱹ ᱟᱠᱟᱫᱼᱟ, ᱰᱟᱠᱛᱚᱨ ᱵᱟᱹᱵᱩ ᱛᱟᱞᱮ ᱱᱚᱰᱮ ᱟᱹᱜᱩ ᱠᱟᱫᱼᱟᱭ᱾ ᱱᱚᱰᱮ ᱮᱱᱠᱷᱟᱱ ᱫᱚ ᱵᱟᱦᱟ ᱫᱟᱨᱮ ᱠᱚᱨᱮ ᱫᱟᱜ ᱫᱩᱞ ᱜᱟᱱᱚᱜᱼᱟ᱾ ᱱᱚᱜᱼᱚᱭ ᱱᱚᱝᱠᱟ ᱠᱚ ᱮᱢ ᱟᱠᱟᱫ ᱞᱮ, ᱱᱚᱛᱮ ᱠᱷᱚᱱᱟᱜ ᱦᱮᱡ ᱟᱠᱟᱱᱟ ᱯᱟᱭᱤᱯ᱾ ᱱᱚᱣᱟ ᱦᱚᱸ ᱡᱚᱛᱚ ᱫᱤᱱ ᱫᱚ ᱵᱟᱠᱚ ᱮᱢᱚᱜ ᱠᱟᱱᱟ, ᱢᱤᱫ ᱫᱤᱱ ᱢᱤᱫ ᱫᱤᱱ ᱜᱮ, ᱚᱠᱟ ᱚᱠᱟ ᱦᱤᱞᱳᱜ ᱪᱚᱝ᱾ ᱮ ᱥᱩᱴᱤ, ᱪᱚᱞᱚ, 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 ᱟᱹᱨᱩᱵ ᱠᱚᱢᱮᱱ, ᱪᱚᱞᱚ᱾ ᱦᱤᱡᱩᱜ ᱢᱮ, ᱫᱮᱞᱟ, ᱫᱮᱞᱟ, ᱫᱮᱞᱟ᱾ ᱟᱞᱮ ᱪᱟᱞᱟᱜ ᱠᱟᱱᱟ, ᱵᱟᱭ ᱵᱟᱭ᱾ ᱚᱸᱰᱮ ᱠᱚᱭᱚᱜ ᱟᱠᱟᱫ᱾ ᱢᱟᱲᱟᱝ ᱦᱚᱸ ᱱᱚᱰᱮ ᱜᱮ ᱩᱢᱩᱜ ᱠᱟᱱᱟᱭ ᱛᱟᱦᱮᱸᱫ ᱢᱤᱫ ᱫᱤᱱ ᱦᱤᱞᱳᱜ ᱦᱚᱸ, ᱱᱚᱰᱮ ᱜᱮ ᱦᱮᱡ ᱠᱟᱛᱮᱫ ᱥᱮᱛᱟᱜ ᱨᱮ, ᱚᱱᱟ ᱫᱚ ᱛᱟᱦᱮᱸᱫ ᱢᱤᱫ ᱫᱤᱱ ᱦᱤᱞᱳᱜ ᱫᱚ ᱦᱤᱡᱩᱜ ᱠᱟᱱᱟ ᱫᱟᱜ᱾ ᱟᱨ ᱛᱮᱦᱮᱧ ᱫᱚ ᱠᱟᱹᱴᱤᱡ ᱞᱮᱴ ᱨᱮ ᱦᱮᱡ ᱟᱠᱟᱱᱟ᱾ ᱜᱟᱫᱷᱮ ᱛᱮᱵᱮ ᱟᱣ, ᱪᱮᱫ ᱞᱮᱠᱟ ᱚᱡᱽᱨᱟ ᱪᱟᱵᱟ ᱟᱠᱟᱱᱟ ᱵᱤᱱ? ᱱᱩᱠᱩ ᱱᱩᱱᱟᱹᱜ ᱰᱷᱮᱨ ᱜᱚᱫ ᱟᱠᱟᱫ ᱠᱚᱣᱟ ᱛᱟᱹᱞᱤᱧ ᱰᱟᱠᱛᱚᱨ᱾ ᱟᱨ ᱦᱟᱹᱱᱤ ᱚᱠᱟᱨᱮ ᱜᱤᱛᱤᱡ ᱟᱠᱟᱱᱟ ᱢᱟᱥᱮ? ᱮ ᱴᱩᱭᱤᱝᱠᱤ, ᱥᱩᱭᱴᱤ, ᱩᱴᱩᱜ ᱢᱮ, ᱩᱴᱩᱜ ᱢᱮ᱾ ᱚᱠᱟᱨᱮ ᱱᱩᱠᱩ ᱠᱚᱢ ᱧᱮᱞ ᱠᱚ ᱠᱷᱟᱱ ᱛᱤᱱᱟᱹᱜ ᱰᱷᱮᱨ ᱨᱟᱦᱮᱲ᱾ ᱱᱩᱠᱩ ᱫᱚ ᱟᱹᱨᱩᱵ ᱡᱚᱜ ᱠᱟᱛᱮ ᱛᱟᱥᱮ ᱦᱩᱭᱩᱜᱼᱟ᱾ ᱱᱩᱠᱩ ᱫᱷᱟᱨᱟ ᱯᱮ ᱧᱮᱞ ᱫᱟᱲᱮ ᱠᱚ ᱠᱟᱱᱟ, ᱱᱤᱛᱚᱜ ᱱᱩᱠᱩ ᱱᱟᱜ ᱛᱟᱥᱮ ᱦᱩᱭᱩᱜᱼᱟ ᱱᱟᱜ ᱱᱤᱛᱚᱝ᱾ ᱟᱨ ᱢᱤᱫᱴᱟᱝ ᱵᱚᱨᱟ ᱨᱮ ᱟᱴᱮᱫ ᱠᱟᱛᱮ ᱛᱟᱥᱮ ᱠᱚᱣᱟ ᱱᱟᱜ ᱞᱮ ᱱᱩᱠᱩ ᱫᱚ᱾ ᱱᱩᱠᱩ ᱡᱟᱹᱴᱤ ᱛᱮᱱᱟᱜ ᱦᱟᱯᱮ, ᱡᱟᱹᱴᱤ ᱨᱮ ᱨᱮᱦᱚᱸ ᱛᱟᱥᱮ ᱜᱟᱱᱚᱜ ᱜᱮᱭᱟ ᱠᱚ ᱯᱟᱞᱮ ᱫᱚ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱱᱟᱦᱟᱜ, ᱱᱤᱛᱚᱝ ᱱᱚᱣᱟ ᱵᱟᱹᱞᱴᱤᱱ ᱠᱷᱚᱱᱟᱜ ᱡᱟᱹᱴᱤ ᱨᱮᱞᱤᱧ ᱩᱵ ᱩᱪᱟᱹᱲᱮᱜᱼᱟ᱾ ᱟᱨ ᱱᱚᱰᱮ ᱜᱮ ᱱᱟᱦᱟᱜ ᱞᱮ ᱛᱟᱥᱮᱭᱟ᱾ ᱱᱚᱣᱟ ᱥᱤᱛᱩᱝ ᱨᱮ ᱡᱚᱛᱚ ᱫᱤᱱ ᱱᱟᱦᱟᱜ ᱱᱚᱝᱠᱟ ᱜᱮᱞᱮ ᱛᱟᱥᱮᱭᱟ, ᱮᱱᱠᱷᱟᱱ ᱫᱚ ᱨᱚᱦᱚᱲᱚᱜᱼᱟ ᱞᱚᱜᱚᱱ ᱜᱮ᱾ ᱟᱨ ᱨᱚᱦᱚᱲ ᱠᱟᱛᱮ ᱱᱟᱦᱟᱜ ᱩᱛᱩᱭᱟᱞᱮ ᱱᱚᱣᱟ ᱫᱚ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱱᱚᱜᱼᱚ ᱱᱚᱝᱠᱟ ᱜᱮ ᱱᱟᱣᱟ ᱱᱟᱣᱟ ᱵᱞᱚᱜ ᱵᱷᱤᱰᱤᱭᱳ ᱧᱮᱞ ᱞᱟᱹᱜᱤᱫ ᱛᱮ ᱚᱠᱚᱭ ᱠᱚ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱛᱚ ᱥᱟᱵᱥᱠᱨᱟᱭᱤᱵ ᱯᱮ ᱛᱟᱹᱞᱤᱧ ᱟᱹᱞᱤᱧᱟᱜ ᱪᱮᱱᱮᱞ᱾ ᱟᱨ ᱢᱟ ᱛᱚᱵᱮ ᱛᱮᱦᱮᱧ ᱞᱟᱹᱜᱤᱫ ᱛᱮᱫᱚ ᱡᱚᱛᱚ ᱠᱚᱜᱮ ᱵᱟᱭ ᱵᱟᱭ ᱟᱨ ᱡᱚᱦᱟᱨ᱾